ᱟᱨ ᱛᱤᱱᱟᱹᱜ ᱥᱮᱨᱢᱟ ᱦᱩᱭᱱᱟ ᱱᱚᱰᱮ? 22 ᱵᱚᱪᱷᱚᱨ ᱦᱩᱭᱱᱟ᱾ 22 ᱵᱚᱪᱷᱚᱨ ᱦᱩᱭᱱᱟ᱾ ᱦᱮᱸ᱾ ᱟᱹᱵᱤᱱᱤᱡ ᱦᱚᱯᱚᱱ ᱟᱹᱵᱤᱱᱮ ᱫᱟᱞ ᱠᱮᱫ ᱵᱤᱱᱟ? ᱦᱮᱸ᱾ ᱟᱪᱪᱷᱟ, ᱡᱩᱫᱤ ᱟᱹᱵᱤᱱᱤᱡ ᱦᱚᱯᱚᱱ ᱱᱤᱛᱚᱜ ᱤᱫᱤ ᱨᱩᱣᱟᱹᱲ ᱵᱤᱱᱟ, ᱪᱟᱞᱟᱜ ᱟᱹᱵᱤᱱ ᱫᱤᱥᱚᱢ? ᱪᱟᱸᱫᱚ ᱵᱚᱸᱜᱟ ᱪᱟᱞᱟᱣ ᱦᱚᱪᱚᱧᱟ ᱥᱮ ᱵᱟᱭ ᱪᱟᱞᱟᱣ ᱦᱚᱪᱚᱧᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱚ, ᱪᱟᱸᱫᱚ ᱵᱚᱸᱜᱟ ᱡᱩᱫᱤ ᱢᱮᱱᱟᱭ ᱪᱟᱞᱟᱜ ᱟᱹᱵᱤᱱ, ᱮᱱᱠᱷᱟᱱ ᱫᱚ ᱱᱟᱦᱟᱜ ᱵᱤᱱ ᱪᱟᱞᱟᱜᱼᱟ᱾ ᱦᱮᱸ, ᱞᱟᱹᱭ ᱵᱤᱱ, ᱞᱟᱡ ᱞᱟᱹᱜᱤᱫ ᱛᱮᱜᱮ᱾ ᱚᱠᱟ ᱠᱷᱚᱱᱟᱜ ᱵᱤᱱ, ᱫᱤᱥᱚᱢ ᱛᱟᱵᱤᱱ ᱞᱟᱹᱭ ᱵᱤᱱ ᱥᱮ? ᱵᱟᱹᱨᱯᱟᱫᱟ ᱛᱚᱠᱚᱛᱯᱩᱨ᱾ ᱵᱟᱹᱨᱯᱟᱫᱟ ᱛᱚᱠᱚᱛᱯᱩᱨ᱾ ᱟᱪᱪᱷᱟ, ᱪᱮᱫ ᱞᱮᱠᱟ? ᱤᱭᱩᱱᱤᱵᱷᱟᱨᱥᱤᱴᱤ᱾ ᱯᱩᱨᱟᱹ ᱟᱞᱮᱭᱟᱜ ᱫᱚ ᱵᱟᱝ ᱠᱟᱱᱟ, ᱥᱮᱬᱟ ᱵᱤᱞᱰᱤᱝ ᱠᱚᱫᱚ ᱵᱟᱝ ᱠᱟᱱᱟ, ᱤᱭᱟᱹ ᱚᱲᱟᱜ ᱠᱟᱱᱟ᱾ ᱚ, ᱵᱟᱹᱨᱯᱟᱫᱟ ᱤᱭᱩᱱᱤᱵᱷᱟᱨᱥᱤᱴᱤ, ᱛᱚᱠᱚᱛᱯᱩᱨ ᱤᱭᱩᱱᱤᱵᱷᱟᱨᱥᱤᱴᱤ ᱨᱮ ᱚᱲᱟᱜ ᱛᱟᱯᱮ? ᱤᱭᱩᱱᱤᱵᱷᱟᱨᱥᱤᱴᱤ ᱚᱲᱟᱜ ᱫᱚ ᱠᱟᱱᱟ, ᱮᱡᱵᱮᱥᱴᱚᱨ ᱚᱲᱟᱜ ᱠᱟᱱ ᱛᱟᱞᱮᱭᱟ᱾ ᱦᱮᱸ᱾ ᱟᱪᱪᱷᱟ, ᱱᱚᱰᱮ ᱪᱮᱫ ᱞᱮᱠᱟ ᱠᱷᱟᱹᱛᱤᱨ, ᱪᱮᱫ ᱞᱮᱠᱟ ᱱᱚᱰᱮ ᱯᱩᱨᱤ ᱵᱤᱱ ᱦᱮᱡ ᱥᱮᱴᱮᱨᱮᱱᱟ ᱟᱹᱵᱤᱱ? ᱤᱧ ᱦᱮᱡ ᱥᱮᱴᱮᱨ ᱮᱱᱟᱹᱧ, ᱜᱤᱫᱽᱨᱟᱹ ᱛᱤᱧ ᱫᱟᱞ ᱠᱤᱫᱤᱧ ᱠᱷᱟᱹᱛᱤᱨ ᱛᱤᱧ ᱦᱮᱡ ᱥᱮᱴᱮᱨ ᱮᱱᱟ᱾ ᱪᱟᱸᱫᱚ ᱵᱚᱸᱜᱟ ᱜᱮ ᱵᱟᱝ ᱫᱚ ᱫᱟᱞ ᱠᱤᱫᱤᱧᱟ ᱥᱮ ᱜᱤᱫᱽᱨᱟᱹ ᱜᱮ ᱫᱟᱞ ᱠᱤᱫᱤᱧᱟ, ᱵᱟᱹᱧ ᱞᱟᱹᱭ ᱫᱟᱲᱮᱭᱟᱜ ᱠᱟᱱᱟ᱾ ᱚ ᱦᱚᱸ, ᱦᱮᱸ᱾ ᱟᱨ ᱛᱤᱱᱟᱹᱜ ᱥᱮᱨᱢᱟ ᱦᱩᱭᱱᱟ ᱱᱚᱰᱮ? 22 ᱵᱚᱪᱷᱚᱨ ᱦᱩᱭᱱᱟ᱾ 22 ᱵᱚᱪᱷᱚᱨ ᱦᱩᱭᱱᱟ᱾ ᱦᱮᱸ᱾ ᱟᱹᱵᱤᱱᱤᱡ ᱦᱚᱯᱚᱱ ᱟᱹᱵᱤᱱᱮ ᱫᱟᱞ ᱠᱮᱫ ᱵᱤᱱᱟ? ᱦᱮᱸ᱾ ᱟᱪᱪᱷᱟ, ᱟᱨ ᱛᱤᱱᱟᱹᱜ ᱠᱚ ᱦᱚᱯᱚᱱᱚᱜᱼᱟ, ᱛᱤᱱᱟᱹᱜ ᱢᱟᱱᱮ ᱚᱲᱟᱜ? ᱢᱤᱫᱴᱮᱡ ᱜᱮ ᱢᱮᱱᱟᱭᱟ᱾ ᱢᱤᱫᱴᱟᱝ ᱠᱚᱲᱟ ᱜᱤᱫᱽᱨᱟᱹ ᱜᱮᱭᱟᱭ? ᱦᱮᱸ᱾ ᱠᱚᱲᱟ ᱜᱤᱫᱽᱨᱟᱹ ᱟᱨ ᱜᱚᱲᱚᱢ ᱠᱩᱲᱤ ᱠᱚ ᱜᱚᱲᱚᱢ ᱠᱚᱲᱟ ᱠᱚ ᱢᱮᱱᱟᱜ ᱠᱚᱣᱟ᱾ ᱚ, ᱠᱚᱲᱟ ᱜᱤᱫᱽᱨᱟᱹ ᱫᱚ ᱢᱤᱫᱴᱟᱝ ᱜᱮᱭᱟ? ᱦᱳᱭ, ᱟᱡ ᱨᱮᱱ ᱯᱮᱭᱟ ᱟᱠᱚ᱾ ᱟᱨ ᱠᱚᱲᱟ ᱜᱤᱫᱽᱨᱟᱹ ᱫᱚ ᱱᱤᱛᱚᱜ ᱪᱮᱫ ᱮ ᱪᱮᱠᱟᱭᱮᱫᱼᱟ? ᱪᱟᱥᱵᱟᱥ ᱮᱫᱟ, ᱴᱨᱟᱠᱴᱚᱨ ᱠᱚᱨᱮ ᱠᱟᱹᱢᱤ ᱠᱟᱱᱟ᱾ ᱦᱚᱸ, ᱦᱮᱸ᱾ ᱟᱨ ᱚᱱᱟ ᱡᱟᱦᱟᱸ ᱢᱤᱫ ᱫᱷᱟᱣ ᱮ ᱛᱷᱟᱯᱚᱲ ᱞᱮᱫ ᱵᱤᱱᱟ, ᱚᱱᱟ ᱯᱚᱨᱮ ᱟᱨ ᱫᱚ ᱱᱟᱦᱟᱜ ᱟᱹᱲᱤᱥ ᱛᱮ ᱟᱹᱵᱤᱱ ᱵᱤᱱ ᱦᱮᱡ ᱟᱠᱟᱱᱟ ᱟᱨ ᱵᱟᱹᱵᱤᱱ ᱨᱩᱣᱟᱹᱲ ᱟᱠᱟᱱᱟ ᱫᱤᱥᱚᱢ ᱫᱚ? ᱵᱟᱝᱟ, ᱨᱩᱣᱟᱹᱲ ᱫᱚ ᱯᱮ ᱥᱮᱨᱢᱟ ᱦᱩᱭᱱᱟ ᱟᱨ ᱵᱟᱹᱧ ᱨᱩᱣᱟᱹᱲ ᱟᱠᱟᱱᱟ᱾ ᱚ ᱦᱚᱸ, ᱦᱮᱸ᱾ ᱱᱤᱛᱚᱜ ᱡᱩᱫᱤ ᱦᱚᱯᱚᱱᱮ ᱤᱫᱤ ᱨᱩᱣᱟᱹᱲ ᱵᱤᱱᱟ, ᱟᱹᱵᱤᱱ ᱨᱩᱣᱟᱹᱲ ᱟᱹᱵᱤᱱ ᱪᱮ ᱵᱟᱝ? ᱟᱠᱚᱣᱟᱜ ᱥᱚᱝᱥᱟᱨ ᱟᱠᱚ ᱪᱟᱹᱞᱩ ᱛᱮ ᱢᱩᱥᱠᱤᱞᱚᱜ ᱠᱟᱱᱟ, ᱤᱧ ᱤᱫᱤ ᱵᱤᱱᱟ? ᱟᱪᱪᱷᱟ, ᱟᱠᱚ ᱥᱚᱝᱥᱟᱨ᱾ ᱪᱟᱥᱵᱟᱥ ᱢᱟ ᱢᱮᱱᱟᱜ ᱛᱟᱞᱮᱭᱟ᱾ ᱤᱧ ᱨᱮᱱ ᱠᱚᱲᱟ ᱢᱤᱫᱴᱤᱡ ᱯᱤᱮᱭᱤᱪᱰᱤ ᱨᱮ ᱢᱮᱱᱟᱭᱟ, ᱤᱭᱩᱱᱤᱵᱷᱟᱨᱥᱤᱴᱤ ᱨᱮ᱾ ᱫᱟᱜ ᱮ ᱟᱲᱟᱜᱮᱜᱼᱟ᱾ ᱫᱟᱜ ᱮ ᱟᱲᱟᱜᱮᱜᱼᱟ? ᱦᱳᱭ᱾ ᱚ, ᱦᱮᱸ᱾ ᱟᱹᱵᱤᱱ ᱱᱚᱰᱮ ᱱᱤᱛᱚᱜ ᱢᱟᱨᱟᱝ ᱵᱟᱵᱟ ᱦᱚᱯᱚᱱ ᱠᱟᱱᱟᱭ᱾ ᱢᱟᱨᱟᱝᱵᱟ ᱦᱚᱯᱚᱱ ᱠᱟᱱᱟᱭ ᱩᱱᱤ ᱫᱚ᱾ ᱚ ᱦᱚᱸ, ᱦᱮᱸ᱾ ᱟᱨ ᱱᱚᱰᱮ ᱱᱤᱛᱚᱜ ᱵᱮᱥ ᱜᱮᱵᱤᱱ ᱵᱩᱡᱷᱟᱹᱣᱮᱫᱼᱟ, ᱟᱹᱛᱩ ᱫᱤᱥᱚᱢ ᱠᱷᱚᱱᱟᱜ ᱵᱟᱹᱜᱤ ᱠᱟᱛᱮ ᱱᱚᱰᱮ? ᱵᱩᱡᱷᱟᱹᱣᱮᱫᱼᱟ, ᱪᱮᱫ ᱚᱱᱟ ᱪᱟᱯᱚᱲ ᱜᱮᱛᱚ ᱩᱭᱦᱟᱹᱨ ᱦᱚᱪᱚᱧ ᱠᱟᱱᱟ᱾ ᱚ, ᱦᱮᱸ᱾ ᱟᱹᱵᱤᱱᱟᱜ ᱜᱟᱹᱞᱛᱤ ᱵᱟᱭ ᱛᱟᱦᱮᱸ ᱠᱟᱱᱟ, ᱟᱫᱚ ᱦᱚᱯᱚᱱ ᱛᱷᱟᱯᱚᱲ ᱠᱮᱫ ᱵᱤᱱᱟᱭ᱾ ᱦᱮᱸ ᱵᱮᱴᱟ, ᱟᱭᱳᱣᱟᱜ ᱜᱟᱹᱞᱛᱤ ᱛᱤᱥ ᱨᱮ ᱛᱟᱦᱮᱱᱟ? ᱦᱮᱸ? ᱦᱳᱭ, ᱵᱟᱝᱠᱷᱟᱱ ᱵᱩᱡᱷᱟᱹᱣ ᱞᱟᱹᱜᱤᱫ ᱛᱤᱧ ᱢᱮᱛᱟᱫ ᱢᱮᱭᱟ ᱢᱤᱫ ᱯᱚᱨ ᱵᱟᱨ ᱯᱚᱨ᱾ ᱚ ᱦᱚᱸ, ᱦᱮᱸ᱾ ᱟᱹᱰᱤ ᱫᱩᱠ ᱠᱟᱛᱷᱟ᱾ ᱡᱟᱦᱳ, ᱟᱹᱵᱤᱱ ᱞᱮ ᱧᱟᱢ ᱠᱮᱫ ᱵᱤᱱᱟ, ᱱᱟᱯᱟᱭᱮᱱᱟ᱾ ᱵᱮᱥ ᱨᱮ ᱛᱟᱦᱮᱸ ᱠᱚᱜ ᱵᱤᱱ ᱱᱚᱝᱠᱟ ᱜᱮ᱾ ᱦᱳᱭ, ᱪᱟᱸᱫᱚ ᱵᱚᱸᱜᱟᱣᱟᱜ ᱫᱟᱭᱟ ᱛᱮ ᱱᱚᱝᱠᱟ ᱜᱮ ᱱᱟᱦᱟᱜ ᱛᱟᱦᱮᱸ ᱠᱚᱜ ᱵᱤᱱ᱾ ᱟᱨ ᱨᱟᱜ ᱟᱞᱚᱵᱤᱱ ᱨᱟᱜᱟ᱾ ᱡᱟᱦᱳ, ᱪᱟᱸᱫᱚ ᱵᱚᱸᱜᱟ ᱢᱮᱱᱟᱭᱟ ᱟᱹᱵᱤᱱ ᱥᱟᱞᱟᱜ ᱛᱮ᱾ ᱨᱟᱜ ᱥᱟᱱᱟᱧ ᱠᱟᱱᱟ, ᱨᱟᱜ ᱤᱧ᱾ ᱡᱚᱛᱚ ᱦᱚᱲ ᱴᱷᱮᱱ ᱤᱧ ᱨᱟᱜ ᱤᱧ ᱜᱮᱭᱟ, ᱥᱟᱱᱛᱟᱲ ᱜᱤᱫᱽᱨᱟᱹᱧ ᱧᱟᱢ ᱨᱟᱜ ᱤᱧ᱾ ᱦᱳᱭ, ᱡᱟᱦᱳ, ᱟᱹᱵᱤᱱ ᱥᱟᱞᱟᱜ ᱞᱮ ᱧᱟᱯᱟᱢ ᱮᱱᱟ, ᱵᱮᱥ ᱞᱮ ᱵᱩᱡᱷᱟᱹᱣ ᱠᱮᱜᱼᱟ᱾ ᱦᱳᱭ᱾ ᱡᱟᱭᱡᱩᱜᱽ ᱱᱚᱝᱠᱟ ᱜᱮ ᱵᱮᱥ ᱨᱮ ᱛᱟᱦᱮᱸ ᱠᱚᱜ ᱵᱤᱱ᱾ ᱟᱹᱰᱤ ᱟᱱᱚᱱᱫᱚᱧ ᱵᱩᱡᱷᱟᱹᱣ ᱠᱮᱜᱼᱟ᱾ ᱦᱳᱭ᱾ ᱱᱟᱯᱟᱭ ᱤᱧ ᱵᱩᱡᱷᱟᱹᱣ ᱠᱮᱜᱼᱟ᱾ ᱚ, ᱴᱷᱤᱠᱟ᱾ ᱟᱨ ᱪᱮᱫ ᱠᱩᱠᱞᱤ ᱞᱤᱧ ᱢᱮᱱᱟ? ᱟᱨ ᱧᱩᱛᱩᱢ ᱛᱟᱵᱤᱱ ᱞᱟᱹᱭ ᱛᱚᱨᱟ ᱠᱟᱜ ᱵᱤᱱ᱾ ᱵᱮᱝ ᱠᱚ ᱦᱚᱦᱚᱣᱟᱹᱧᱟ ᱠᱚ ᱟᱹᱛᱩ ᱨᱮᱫᱚ᱾ ᱵᱮᱝ ᱵᱮᱝ ᱠᱚ ᱦᱚᱦᱚᱣᱟᱹᱧᱟ, ᱧᱩᱛᱩᱢ ᱛᱤᱧ ᱫᱚ ᱵᱟᱥᱚᱱᱛᱤ᱾ ᱵᱟᱥᱚᱱᱛᱤ ᱪᱮᱫ? ᱵᱟᱥᱚᱱᱛᱤ ᱥᱚᱨᱮᱱ᱾ ᱵᱟᱥᱚᱱᱛᱤ ᱥᱚᱨᱮᱱ᱾ ᱦᱮᱸ᱾ ᱚᱲᱟᱜ ᱛᱟᱯᱮ ᱞᱟᱹᱭ ᱠᱟᱜ ᱯᱮ ᱥᱮ ᱯᱩᱨᱟᱹ ᱯᱷᱩᱞ ᱰᱤᱴᱮᱞ ᱚᱠᱟᱨᱮ? ᱛᱚᱠᱚᱛᱯᱩᱨ᱾ ᱤᱭᱩᱱᱤᱵᱷᱟᱨᱥᱤᱴᱤ ᱫᱚ ᱢᱟᱱᱮ ᱯᱟᱹᱪᱨᱤ ᱞᱟᱥᱴ ᱨᱮ ᱚᱲᱟᱜ ᱛᱟᱞᱮ᱾ ᱚ ᱦᱚᱸ, ᱦᱮᱸ, ᱦᱮᱸ᱾ ᱚ, ᱱᱟᱯᱟᱭ ᱵᱩᱡᱷᱟᱹᱣ ᱮᱱᱟ᱾ ᱯᱟᱹᱪᱨᱤ ᱨᱮ ᱚᱲᱟᱜ ᱛᱟᱞᱮ, ᱱᱚᱣᱟ ᱨᱟᱱᱤᱵᱟᱸᱫᱷ ᱥᱮᱫ ᱨᱮ ᱢᱤᱫᱴᱟᱝ᱾ ᱦᱮᱸ᱾ ᱯᱟᱹᱪᱨᱤ ᱞᱟᱥᱴ ᱨᱮ᱾ ᱚ, ᱦᱮᱸ᱾ ᱴᱷᱤᱠ ᱟᱪᱷᱮ᱾ ᱯᱨᱚᱛᱷᱚᱢ ᱚᱲᱟᱜ ᱟᱞᱮᱭᱟᱜ ᱜᱮ ᱛᱟᱞᱮ᱾ ᱦᱮᱸ᱾ ᱳᱭ ᱪᱮᱛᱟᱱ ᱚᱲᱟᱜ ᱠᱟᱱ ᱛᱟᱞᱮᱭᱟ᱾ ᱟᱨ ᱦᱟᱥᱟ ᱠᱟᱱ ᱛᱟᱞᱮᱭᱟ᱾ ᱦᱚᱯᱚᱱ ᱫᱚ ᱪᱮᱫ ᱧᱩᱛᱩᱢ ᱟᱭᱟᱜ? ᱨᱚᱵᱤ ᱥᱚᱨᱮᱱ᱾ ᱨᱚᱵᱤ ᱥᱚᱨᱮᱱ᱾ ᱟᱹᱵᱤᱱ ᱫᱚ ᱵᱟᱥᱚᱱᱛᱤ ᱥᱚᱨᱮᱱ᱾ ᱦᱳᱭ, ᱟᱨ ᱤᱧ ᱡᱟᱶᱟᱭᱟᱜ ᱧᱩᱛᱩᱢ ᱫᱚ ᱦᱩᱭᱩᱜ ᱠᱟᱱᱟ, ᱢᱤᱫᱴᱟᱝ ᱧᱩᱛᱩᱢ ᱫᱚ ᱦᱩᱭᱩᱜ ᱠᱟᱱ ᱛᱟᱭᱟ ᱥᱩᱨᱩ ᱥᱚᱨᱮᱱ ᱟᱨ ᱢᱤᱫᱴᱟᱝ ᱫᱚ ᱞᱚᱠᱷᱢᱚᱬ ᱥᱚᱨᱮᱱ᱾ ᱩᱱᱠᱤᱱ ᱫᱚ ᱡᱟᱦᱟᱸ ᱜᱤᱫᱽᱨᱟᱹ ᱠᱤᱱ ᱛᱟᱦᱮᱸ ᱠᱟᱱᱟ᱾ ᱟᱨ ᱡᱟᱦᱟᱸ ᱜᱤᱫᱽᱨᱟᱹ ᱠᱤᱱ ᱛᱟᱦᱮᱸ᱾ ᱢᱤᱫ ᱦᱚᱲ ᱫᱚ ᱞᱚᱠᱷᱢᱚᱬ ᱥᱚᱨᱮᱱ ᱟᱨ ᱢᱤᱫ ᱦᱚᱲ ᱫᱚ? ᱢᱤᱫ ᱦᱚᱲ ᱫᱚ ᱞᱚᱠᱷᱢᱚᱬ ᱥᱚᱨᱮᱱ ᱟᱨ ᱢᱤᱫ ᱦᱚᱲ ᱫᱚ? ᱵᱟᱝᱟ, ᱵᱟᱹᱦᱩ ᱠᱩᱲᱤ ᱫᱚ ᱦᱩᱭᱩᱜ ᱠᱟᱱᱟ, ᱢᱤᱫᱴᱮᱱ ᱢᱩᱜᱽᱱᱤ ᱠᱚ ᱦᱚᱦᱚᱣᱟᱭᱟ ᱟᱨ ᱢᱤᱫᱴᱮᱱ ᱟᱞᱮ ᱚᱲᱟᱜ ᱨᱮᱞᱮ ᱧᱩᱛᱩᱢᱟᱭᱟ, ᱮ ᱠᱟᱹᱞᱤ, ᱟᱸᱡᱚᱢ ᱢᱮᱥᱮ, ᱦᱤᱡᱩᱜ ᱢᱮᱥᱮ᱾ ᱡᱟᱦᱳ, ᱵᱮᱥ ᱨᱮ ᱛᱟᱦᱮᱸ ᱠᱚᱜ ᱵᱤᱱ ᱱᱚᱝᱠᱟ ᱜᱮ ᱱᱟᱦᱟᱜ᱾ ᱡᱩᱫᱤ ᱟᱹᱵᱤᱱᱤᱡ ᱦᱚᱯᱚᱱ ᱱᱤᱛᱚᱜ ᱤᱫᱤ ᱨᱩᱣᱟᱹᱲ ᱵᱤᱱᱟ, ᱪᱟᱞᱟᱜ ᱟᱹᱵᱤᱱ ᱫᱤᱥᱚᱢ? ᱪᱟᱸᱫᱚ ᱵᱚᱸᱜᱟᱭ ᱪᱟᱞᱟᱣ ᱦᱚᱪᱚᱧᱟ ᱥᱮ ᱵᱟᱭ ᱪᱟᱞᱟᱣ ᱦᱚᱪᱚᱧᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱚ, ᱪᱟᱸᱫᱚ ᱵᱚᱸᱜᱟ ᱡᱩᱫᱤ ᱢᱮᱱᱟᱭ ᱪᱟᱞᱟᱜ ᱟᱹᱵᱤᱱ, ᱮᱱᱠᱷᱟᱱ ᱫᱚ ᱱᱟᱦᱟᱜ ᱵᱤᱱ ᱪᱟᱞᱟᱜᱼᱟ᱾ ᱪᱟᱸᱫᱚ ᱵᱚᱸᱜᱟ ᱡᱩᱫᱤ ᱵᱟᱭ ᱥᱮᱱ ᱦᱚᱪᱚᱧ ᱠᱷᱟᱱ ᱪᱮᱫ ᱤᱧ ᱥᱮᱱ ᱫᱟᱲᱮᱭᱟᱜᱼᱟ? ᱟᱪᱪᱷᱟ, ᱦᱳᱭ᱾ ᱟᱹᱵᱤᱱ ᱥᱟᱞᱟᱜ ᱡᱩᱫᱤ ᱡᱳᱜᱟᱡᱳᱜᱽ ᱥᱟᱱᱟ ᱞᱮᱭᱟ, ᱚᱠᱟ ᱞᱮᱠᱟ ᱱᱟᱦᱟᱜ ᱞᱮ ᱡᱳᱜᱟᱡᱳᱜᱟ? ᱱᱚᱰᱮ ᱡᱩᱫᱤ ᱞᱮ ᱦᱮᱡ ᱥᱮᱱᱚᱜᱼᱟ, ᱧᱟᱯᱟᱢ ᱟᱞᱮ, ᱮᱱᱠᱷᱟᱱ ᱟᱯᱮ ᱥᱟᱞᱟᱜ ᱞᱮ ᱚᱠᱟ ᱨᱮᱞᱤᱧ ᱧᱟᱢ ᱵᱤᱱᱟ? ᱱᱚᱣᱟ ᱠᱚᱨᱮ ᱜᱮ, ᱱᱚᱜᱼᱚᱭ ᱛᱮᱦᱮᱧ ᱪᱮᱫ ᱞᱮᱠᱟ ᱵᱚᱱ ᱧᱟᱯᱟᱢ ᱮᱱᱟ ᱵᱚᱱ, ᱚᱱᱠᱟ ᱜᱮᱵᱚᱱ ᱧᱟᱯᱟᱢᱟ᱾ ᱡᱟᱝ ᱫᱚ ᱚᱱᱠᱟ ᱱᱚᱣᱟ ᱠᱚᱨᱮ ᱰᱩᱨᱤ ᱞᱟᱜᱟᱜᱼᱟ᱾ ᱦᱮᱸ᱾ ᱱᱟᱯᱟᱭ ᱠᱟᱛᱷᱟ᱾ ᱧᱤᱫᱟᱹ ᱫᱚ ᱚᱠᱟ ᱨᱮᱵᱤᱱ ᱜᱤᱛᱤᱡ ᱠᱟᱱᱟ? ᱱᱚᱰᱮ ᱥᱴᱮᱥᱚᱱ ᱨᱮ? ᱨᱟᱢᱮᱥᱣᱚᱨ ᱢᱚᱱᱫᱤᱨ ᱨᱮ, ᱵᱟᱝᱠᱷᱟᱱ ᱫᱚ ᱯᱩᱨᱤ ᱢᱚᱱᱫᱤᱨ ᱨᱮ᱾ ᱚᱠᱟᱨᱮ ᱱᱚᱛᱮ ᱨᱮᱫᱚ? ᱯᱩᱨᱤ ᱢᱚᱱᱫᱤᱨ᱾ ᱯᱩᱨᱤ ᱢᱚᱱᱫᱤᱨ ᱟᱨ ᱵᱟᱝᱠᱷᱟᱱ ᱱᱚᱣᱟ ᱥᱴᱮᱥᱚᱱ ᱨᱮ᱾ ᱟᱪᱪᱷᱟ, ᱦᱳᱭ᱾